ᱠᱟᱱᱟ᱾ ᱫᱮᱞᱟ ᱵᱚ ᱟᱸᱡᱚᱢ ᱞᱮᱜᱮ᱾ ᱚᱱᱚᱬᱦᱮ ᱧᱩᱛᱩᱢ ᱫᱚ ᱚᱠᱚᱭ ᱟᱫᱚ᱾ ᱟᱢᱟᱜ ᱡᱟᱱᱟᱢ ᱫᱤᱥᱚᱢ ᱟᱢᱛᱮ ᱵᱟᱝᱮᱢ ᱫᱩᱞᱟᱹᱲ ᱠᱷᱟᱱ, ᱚᱠᱚᱭ ᱟᱫᱚᱭ ᱫᱩᱞᱟᱹᱲ ᱛᱟᱢᱟᱭ, ᱛᱮᱞᱟ ᱨᱩᱣᱟᱹᱲᱟᱹᱧ ᱢᱮ᱾ ᱟᱢᱟᱜ ᱡᱟᱱᱟᱢ ᱟᱲᱟᱝ ᱚᱞᱛᱮ ᱚᱞᱚᱜ ᱵᱟᱝᱮᱢ ᱥᱮᱬᱟᱭ ᱠᱷᱟᱱ, ᱚᱠᱚᱭ ᱟᱫᱚᱭ ᱢᱟᱱᱚᱛ ᱛᱟᱢᱟᱭ ᱪᱤᱠᱤ ᱯᱟᱹᱨᱥᱤ ᱢᱮᱱᱛᱮ? ᱟᱢᱟᱜ ᱦᱚᱠ ᱟᱹᱭᱫᱟᱹᱨ ᱟᱢᱛᱮ ᱪᱟᱞᱟᱢᱟᱭ ᱟᱛᱟᱝ ᱠᱮᱭᱟᱢ ᱢᱮᱱᱛᱮ᱾ ᱟᱢᱟᱜ ᱥᱟᱶᱛᱟ ᱥᱮᱨᱣᱟ ᱟᱢᱛᱮ ᱵᱟᱝᱮᱢ ᱥᱟᱶᱟᱨ ᱫᱚᱦᱚᱭ ᱠᱷᱟᱱ, ᱚᱠᱚᱭ ᱟᱫᱚᱭ ᱩᱨᱩᱢ ᱠᱮᱭᱟᱭ ᱥᱚᱨᱮᱥ ᱜᱮᱭᱟ ᱢᱮᱱᱛᱮ? ᱟᱢᱟᱜ ᱱᱟᱜᱟᱢ ᱠᱟᱛᱷᱟ ᱟᱢᱛᱮ ᱵᱟᱝᱮᱢ ᱥᱚᱫᱚᱨ ᱥᱟᱢᱟᱝ ᱠᱷᱟᱱ, ᱚᱠᱚᱭ ᱵᱟᱲᱟᱭ ᱠᱮᱭᱟᱭ ᱟᱢ ᱦᱚᱸ ᱠᱟᱱᱟᱢ ᱯᱷᱩᱨᱜᱟᱹᱞ ᱦᱩᱞᱜᱟᱹᱨᱤᱭᱟᱹ ᱢᱮᱱᱛᱮ? ᱢᱟ ᱛᱚᱵᱮ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨᱦᱚᱸ ᱵᱮᱞ ᱜᱷᱟᱱᱴᱤ ᱚᱛᱟ ᱛᱟᱵᱚᱱ ᱯᱮ᱾ ᱢᱟ ᱛᱚᱵᱮ, ᱡᱚᱦᱟᱨ, ᱡᱚᱦᱟᱨ᱾